ᱢᱮᱱᱟᱜᱼᱟ᱾ ᱟᱨ ᱱᱚᱰᱮ ᱟᱹᱰᱤ ᱢᱚᱡᱽ ᱱᱚᱣᱟ ᱪᱟ ᱵᱟᱜᱟᱱ ᱨᱮ ᱫᱟᱜ ᱠᱚ ᱞᱟᱜᱟᱣᱮᱫ ᱠᱟᱱᱟ᱾ ᱱᱚᱜᱼᱚᱭ ᱧᱮᱞ ᱯᱮ, ᱱᱚᱝᱠᱟ ᱫᱟᱜ ᱠᱚ ᱞᱟᱜᱟᱣᱟ᱾ ᱦᱳᱭ, ᱢᱚᱡᱽ ᱯᱮ ᱧᱮᱞ ᱦᱚᱪᱚ ᱯᱮᱭᱟ᱾ ᱡᱚᱛᱚ ᱠᱚ ᱡᱚᱦᱟᱨ, ᱤᱧ ᱤᱞᱤᱭᱟ ᱟᱨ ᱱᱚᱜᱼᱚᱭ ᱯᱮ ᱧᱮᱞᱮᱫ ᱠᱟᱱ ᱱᱟᱵᱤ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱜᱟᱛᱮ ᱠᱚ, ᱛᱮᱦᱮᱧ ᱦᱚᱸ ᱟᱯᱮ ᱠᱚ ᱞᱟᱹᱜᱤᱫ ᱢᱤᱫᱴᱮᱱ ᱱᱟᱣᱟ ᱵᱷᱤᱰᱤᱭᱳ ᱵᱮᱱᱟᱣ ᱠᱟᱛᱮ ᱤᱧ ᱥᱮᱴᱮᱨ ᱠᱟᱱᱟ᱾ ᱟᱨ ᱛᱮᱦᱮᱧᱟᱜ ᱵᱷᱤᱰᱤᱭᱳ ᱨᱮᱵᱚᱱ ᱧᱮᱞᱟ ᱢᱤᱫᱴᱮᱱ ᱵᱷᱤᱞᱮᱡᱽ ᱥᱮ ᱱᱚᱣᱟ ᱟᱹᱛᱩ, ᱟᱞᱮ ᱟᱹᱛᱩ ᱨᱮᱭᱟᱜ ᱢᱤᱫᱴᱮᱱ ᱵᱞᱚᱜ ᱤᱧ ᱧᱮᱞ ᱦᱚᱪᱚ ᱯᱮᱭᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱚᱜ ᱟᱹᱧ ᱱᱚᱣᱟ ᱵᱷᱤᱰᱤᱭᱳ ᱯᱮ ᱠᱩᱥᱤᱭᱟᱛᱤᱧᱟ᱾ ᱟᱫᱚ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱜᱼᱚᱭ ᱯᱮ ᱧᱮᱞᱮᱫ ᱠᱟᱱ ᱛᱟᱭᱚᱢ ᱥᱮᱫ ᱨᱮ ᱚᱠᱟᱴᱟᱜ ᱚᱲᱟᱜ, ᱱᱚᱣᱟ ᱫᱚ ᱟᱞᱮ ᱚᱲᱟᱜ ᱠᱟᱱᱟ᱾ ᱟᱨ ᱱᱚᱜᱼᱚᱭ ᱯᱮ ᱧᱮᱞᱮᱫ ᱠᱟᱱ ᱢᱤᱫᱴᱮᱱ ᱠᱟᱹᱴᱤᱡ ᱢᱟᱹᱴᱤᱡ ᱫᱚᱠᱟᱱ, ᱱᱚᱣᱟ ᱦᱚᱸ ᱟᱞᱮᱭᱟᱜ ᱫᱚᱠᱟᱱ ᱠᱟᱱ ᱜᱮᱭᱟ᱾ ᱟᱨ ᱱᱚᱝᱠᱟᱛᱮ ᱢᱤᱫᱴᱮᱡ ᱰᱟᱦᱟᱨ ᱢᱮᱱᱟᱜᱼᱟ, ᱦᱟᱱᱮ ᱦᱟᱱᱛᱮ ᱥᱮᱱ ᱠᱟᱱᱟ᱾ ᱟᱨ ᱱᱚᱜᱼᱚᱭ ᱚᱲᱟᱜ, ᱟᱨ ᱱᱚᱛᱮ ᱦᱚᱸ ᱟᱨ ᱢᱤᱫᱴᱮᱱ ᱰᱟᱦᱟᱨ ᱢᱮᱱᱟᱜᱼᱟ ᱦᱟᱱᱮ᱾ ᱧᱮᱞ ᱛᱟᱵᱚᱱ ᱯᱮ, ᱱᱚᱜᱼᱚᱭ ᱱᱚᱝᱠᱟᱛᱮ ᱱᱚᱰᱮ ᱛᱷᱚᱲᱟ ᱜᱟᱱ ᱦᱚᱲᱤᱧ ᱧᱮᱞ ᱧᱟᱢ ᱠᱮᱫ ᱠᱚᱣᱟ᱾ ᱟᱫᱚ ᱪᱮᱫ ᱠᱚ ᱪᱤᱠᱟᱹᱭᱮᱫᱟ, ᱧᱮᱞ ᱠᱚᱣᱟ ᱵᱚᱱ᱾ ᱱᱚᱰᱮ ᱫᱚ ᱩᱱᱠᱩ ᱱᱚᱜᱼᱚᱭ ᱧᱮᱞ ᱛᱟᱵᱚᱱ ᱯᱮ, ᱯᱚᱭᱥᱟ ᱠᱚ ᱠᱷᱮᱞᱟᱭᱮᱫᱟ ᱦᱟᱹᱱᱤ ᱪᱟᱯᱟᱫ ᱞᱟᱹᱜᱤᱫ᱾ ᱦᱟᱹᱱᱤ ᱪᱟᱯᱟᱫ ᱠᱮᱫᱟ᱾ ᱡᱚᱥ ᱠᱮᱫᱟᱭ ᱥᱮ ᱵᱟᱝ? ᱵᱟᱭ ᱡᱚᱥ ᱞᱮᱫᱟ᱾ ᱧᱮᱞ ᱯᱮ, ᱱᱩᱠᱩ ᱯᱚᱭᱥᱟ ᱠᱚ ᱠᱷᱮᱞᱟᱭᱮᱫᱟ᱾ ᱟᱨ ᱟᱯᱮ ᱦᱚᱸ ᱡᱟᱹᱱᱤᱡ ᱠᱟᱹᱴᱤᱡ ᱨᱮ ᱚᱱᱠᱟ ᱜᱮᱯᱮ ᱠᱷᱮᱞᱟ ᱵᱟᱲᱟᱭᱮᱫ ᱛᱟᱦᱮᱱᱟ ᱯᱚᱭᱥᱟ᱾ ᱱᱩᱭ ᱵᱚᱱ ᱧᱮᱞᱮᱭᱟ ᱪᱮᱫ ᱞᱮᱠᱟᱭ ᱡᱚᱥᱟ ᱥᱮ ᱵᱟᱝ᱾ ᱛᱷᱚᱲᱟ ᱞᱟᱹᱜᱤᱫ ᱵᱟᱭ ᱡᱚᱥ ᱞᱮᱫᱟ᱾ ᱟᱪᱪᱷᱟ, ᱱᱩᱭᱴᱟᱜ ᱵᱚᱱ ᱧᱮᱞᱮᱭᱟ, ᱱᱩᱭ ᱪᱮᱫ ᱞᱮᱠᱟᱭ ᱪᱟᱯᱟᱫᱟ ᱥᱮ ᱡᱚᱥᱟᱭ ᱥᱮ ᱵᱟᱝ᱾ ᱱᱚᱸᱰᱮ ᱮᱠᱫᱚᱢ ᱵᱟᱠᱚ ᱡᱚᱥ ᱫᱟᱲᱮᱭᱟᱜ ᱠᱟᱱᱟ ᱡᱚᱥ ᱜᱮ᱾ ᱟᱫᱚ ᱢᱟ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱧᱮᱞ ᱛᱟᱵᱚᱱ ᱯᱮ ᱟᱯᱮ, ᱤᱧ ᱛᱮ ᱟᱞᱮ ᱥᱮᱫ ᱫᱚ ᱪᱟ ᱵᱟᱜᱟᱱ ᱢᱮᱱᱟᱜᱼᱟ ᱟᱨ ᱚᱱᱟ ᱪᱟ ᱵᱟᱜᱟᱱ ᱜᱤᱧ ᱧᱮᱞ ᱦᱚᱪᱚ ᱯᱮᱭᱟ᱾ ᱦᱮᱡ ᱴᱷᱤᱠ ᱠᱮᱫᱟ ᱪᱟ ᱵᱟᱜᱟᱱ᱾ ᱟᱨ ᱱᱚᱜᱼᱚᱭ ᱱᱚᱣᱟ ᱫᱚ ᱠᱟᱱᱟ ᱪᱟ ᱵᱟᱜᱟᱱ᱾ ᱱᱚᱣᱟ ᱪᱟ ᱵᱟᱜᱟᱱ ᱛᱟᱞᱟ ᱨᱮᱜᱮ ᱱᱚᱰᱮ ᱠᱷᱮᱛ ᱢᱮᱱᱟᱜᱼᱟ᱾ ᱟᱨ ᱱᱚᱰᱮ ᱟᱹᱰᱤ ᱢᱚᱡᱽ ᱱᱚᱣᱟ ᱪᱟ ᱵᱟᱜᱟᱱ ᱨᱮ ᱫᱟᱜ ᱠᱚ ᱞᱟᱜᱟᱣᱮᱫ ᱠᱟᱱᱟ᱾ ᱱᱚᱜᱼᱚᱭ ᱧᱮᱞ ᱯᱮ, ᱚᱱᱠᱟ ᱫᱟᱜ ᱠᱚ ᱞᱟᱜᱟᱣᱟ᱾ ᱦᱳᱭ, ᱢᱚᱡᱽ ᱛᱮᱧ ᱧᱮᱞ ᱦᱚᱪᱚ ᱯᱮᱭᱟ᱾ ᱚᱱᱠᱟ ᱠᱚ ᱞᱟᱜᱟᱣᱟ ᱪᱟ ᱵᱟᱜᱟᱱ ᱨᱮ ᱫᱟᱜ᱾ ᱛᱤᱱᱟᱹᱜ ᱦᱚᱲ ᱵᱟᱯᱮ ᱧᱮᱞ ᱠᱟᱜ, ᱢᱚᱡᱽ ᱛᱮ ᱧᱮᱞ ᱛᱟᱵᱚᱱ ᱯᱮ᱾ ᱟᱹᱰᱤ ᱛᱮᱫ ᱟᱹᱰᱤ ᱢᱚᱡᱽ ᱧᱮᱞᱚᱜ ᱠᱟᱱᱟ ᱪᱮᱦᱨᱟ, ᱟᱹᱰᱤ ᱥᱤᱱᱟᱨᱤ᱾ ᱚᱱᱠᱟ ᱫᱟᱜ ᱠᱚ ᱞᱟᱜᱟᱣᱟ᱾ ᱤᱧ ᱥᱮᱫ ᱦᱤᱡᱩᱜ ᱠᱟᱱᱟ ᱫᱟᱜ᱾ ᱚᱠᱟᱴᱟᱜ ᱫᱟᱜ ᱩᱰᱩᱠᱚᱜ ᱵᱚᱱ ᱧᱮᱞᱮᱫ ᱛᱟᱦᱮᱸ ᱠᱟᱱ, ᱟᱨ ᱚᱱᱟ ᱫᱟᱜ ᱚᱠᱟ ᱴᱷᱮᱱ ᱠᱷᱚᱱ ᱪᱟᱞᱟᱜ ᱠᱟᱱᱟ, ᱚᱸᱰᱮ ᱮᱠᱫᱚᱢ ᱪᱟᱞᱟᱜ ᱨᱮᱱᱟᱜ ᱤᱧ ᱠᱩᱨᱩᱢᱩᱴᱩᱭᱮᱫᱟ ᱟᱨ ᱧᱮᱞ ᱦᱚᱪᱚ ᱯᱮ ᱨᱮᱭᱟᱜ᱾ ᱱᱤᱛ ᱫᱚ ᱮᱠᱫᱚᱢ ᱚᱱᱟ ᱢᱮᱥᱤᱱ ᱥᱩᱨ ᱨᱤᱧ ᱦᱮᱡ ᱟᱠᱟᱱᱟ᱾ ᱟᱨ ᱱᱚᱜᱼᱚᱭ ᱧᱮᱞ ᱯᱮ, ᱱᱚᱸᱰᱮ ᱠᱷᱚᱱ ᱫᱟᱜ ᱠᱚ ᱩᱰᱩᱠ ᱮᱫᱟ ᱟᱨ ᱚᱱᱠᱟᱛᱮ ᱥᱮᱱᱚᱜ ᱠᱟᱱᱟ ᱦᱟᱱᱮ ᱦᱟᱱᱟ ᱠᱚᱨᱮ, ᱦᱟᱱᱮ ᱦᱟᱱᱛᱮ ᱫᱚ ᱚᱱᱮ ᱫᱟᱜ ᱵᱚᱱ ᱧᱮᱞ ᱞᱮᱫ, ᱚᱱᱛᱮ ᱠᱚ ᱤᱭᱟᱹᱭᱮᱫᱟ᱾ ᱟᱨ ᱱᱚᱣᱟ ᱠᱚᱨᱮ ᱮᱠᱫᱚᱢ ᱫᱟᱜ ᱛᱮ ᱯᱮᱨᱮᱡ ᱜᱮᱭᱟ᱾ ᱱᱤᱛᱚᱜ ᱱᱚᱣᱟ ᱪᱟ ᱵᱟᱜᱟᱱ ᱨᱮ ᱫᱟᱜ ᱠᱚ ᱞᱟᱜᱟᱣ ᱮᱫᱟ ᱟᱨ ᱛᱷᱚᱲᱟ ᱫᱤᱱ ᱛᱟᱭᱚᱢ ᱠᱷᱟᱱ ᱜᱮ ᱱᱚᱣᱟ ᱪᱟ ᱵᱟᱜᱟᱱ ᱨᱮᱫᱚ ᱮᱠᱫᱚᱢ ᱛᱟᱹᱯᱤᱥ ᱟᱲᱟᱜᱚᱜᱼᱟ᱾ ᱟᱨ ᱩᱱᱠᱩ ᱚᱠᱚᱭ ᱠᱚᱠᱚ ᱞᱟᱜᱟᱣᱮᱫ ᱠᱟᱱ, ᱱᱚᱰᱮ ᱫᱟᱜ ᱠᱚ ᱞᱟᱜᱟᱣᱮᱫ ᱠᱟᱱ, ᱚᱠᱚᱭ ᱫᱚ ᱞᱮᱵᱟᱨ ᱠᱟᱱ ᱠᱚ, ᱠᱚ ᱠᱟᱹᱢᱤ ᱠᱟᱱ, ᱩᱱᱠᱩ ᱫᱚ ᱟᱞᱮ ᱟᱹᱛᱩ ᱨᱮᱱ ᱠᱟᱱ ᱜᱮᱭᱟ ᱠᱚ᱾ ᱟᱨ ᱩᱱᱠᱩ ᱠᱚ ᱚᱠᱟ ᱠᱚᱨᱮ ᱠᱚ ᱛᱟᱦᱮᱱ ᱠᱟᱱᱟ, ᱩᱱᱠᱩᱣᱟᱜ ᱡᱟᱭᱜᱟ ᱦᱚᱸ ᱛᱷᱚᱲᱟᱧ ᱧᱮᱞ ᱦᱚᱪᱚ ᱵᱚᱱᱟ᱾ ᱟᱨ ᱪᱮᱫ ᱞᱮᱠᱟ ᱠᱚ ᱰᱮᱨᱟᱜ ᱠᱟᱱᱟ, ᱪᱮᱫ ᱞᱮᱠᱟ ᱠᱚ ᱰᱮᱨᱟᱣ ᱠᱟᱱᱟ ᱩᱱᱠᱩ, ᱚᱱᱟ ᱦᱚᱸᱧ ᱧᱮᱞ ᱦᱚᱪᱚ ᱵᱚᱱᱟ᱾ ᱟᱨ ᱱᱚᱣᱟ ᱫᱚ ᱠᱟᱱᱟ ᱩᱱᱠᱩ ᱞᱮᱵᱟᱨᱟᱜ ᱛᱟᱦᱮᱱ ᱡᱟᱭᱜᱟ, ᱚᱲᱟᱜ᱾ ᱱᱚᱜᱼᱚᱭ ᱮᱠᱫᱚᱢ ᱵᱟᱨ-ᱯᱮ ᱫᱤᱱ ᱞᱟᱹᱜᱤᱫ ᱠᱚ ᱵᱮᱱᱟᱣ ᱠᱟᱜᱼᱟ ᱚᱲᱟᱜ᱾ ᱱᱚᱜᱼᱚᱭ ᱜᱤᱛᱤᱡ ᱵᱟᱲᱟᱣ ᱠᱟᱱᱟ ᱠᱚ ᱢᱤᱫ ᱵᱟᱨ ᱦᱚᱲ ᱫᱚ᱾ ᱟᱨ ᱱᱚᱰᱮ ᱚᱴᱳᱢᱮᱴᱤᱠ ᱠᱚ ᱵᱮᱱᱟᱣ ᱠᱟᱜᱼᱟ ᱚᱲᱟᱜ ᱢᱤᱫ ᱵᱟᱨ ᱫᱤᱱ ᱛᱟᱦᱮᱱ ᱞᱟᱹᱜᱤᱫ᱾ ᱧᱮᱞ ᱛᱟᱵᱚᱱ ᱯᱮ, ᱱᱚᱣᱟ ᱫᱚ ᱥᱟᱦᱟᱱ ᱠᱚ ᱨᱮᱰᱤ ᱴᱷᱤᱠ ᱠᱟᱜᱼᱟ ᱫᱷᱤᱱᱟᱹᱱ ᱥᱮᱫ ᱡᱩᱨᱩᱜᱚᱜ ᱞᱟᱹᱜᱤᱫ᱾ ᱠᱟᱡᱟᱠ ᱨᱮᱭᱟᱲ ᱠᱟᱱᱟ ᱟᱞᱮ ᱥᱮᱫ ᱫᱚ᱾ ᱟᱯᱮ ᱥᱮᱫ ᱵᱟᱝ ᱪᱮᱫ ᱞᱮᱠᱟ ᱨᱮᱭᱟᱲ? ᱟᱞᱮ ᱥᱮᱫ ᱫᱚ ᱠᱟᱡᱟᱠ ᱨᱮᱭᱟᱲ ᱠᱟᱱᱟ᱾ ᱟᱨ ᱱᱤᱛ ᱦᱚᱸ ᱱᱚᱜᱼᱚᱭ ᱠᱩᱲᱦᱟᱹᱣ ᱠᱟᱜ ᱜᱮᱭᱟ᱾ ᱟᱨ ᱫᱤᱱ ᱫᱟᱢᱟᱱ ᱡᱮᱠᱮᱴ ᱠᱚ ᱦᱚᱨᱚᱜ ᱠᱟᱜ ᱡᱟᱹᱨᱩᱲ ᱠᱟᱱᱟ᱾ ᱟᱨ ᱱᱤᱛᱚᱜ ᱱᱚᱜᱼᱚ ᱱᱚᱣᱟ ᱰᱟᱦᱟᱨ ᱯᱮ ᱧᱮᱞᱮᱫ ᱠᱟᱱ, ᱱᱚᱣᱟ ᱰᱟᱦᱟᱨ ᱫᱚ ᱪᱟᱞᱟᱣᱱᱟ ᱜᱟᱰᱟ ᱥᱮᱫ᱾ ᱟᱨ ᱚᱱᱛᱮ ᱜᱮ ᱤᱧ ᱦᱚᱸᱧ ᱪᱟᱞᱟᱜ ᱠᱟᱱᱟ, ᱜᱟᱰᱟ ᱥᱮᱱᱟᱜ ᱚᱱᱛᱮ ᱡᱟᱭᱜᱟ ᱠᱚᱧ ᱧᱮᱞ ᱦᱚᱪᱚ ᱯᱮᱭᱟ ᱛᱷᱚᱲᱟ ᱜᱟᱱ᱾ ᱠᱩᱨᱩᱢᱩᱴᱩᱭᱟᱹᱧ ᱛᱤᱱᱟᱹᱜ ᱤᱧ ᱧᱮᱞ ᱦᱚᱪᱚ ᱫᱟᱲᱮᱭᱟᱯᱮ ᱟᱞᱮ ᱥᱮᱱᱟᱜ ᱱᱚᱛᱮ ᱪᱟ ᱜᱚᱰᱟ ᱱᱟᱠᱷᱟ ᱨᱮᱭᱟᱜ ᱛᱤᱱᱟᱹᱜ ᱪᱮᱫ ᱡᱟᱭᱜᱟ ᱠᱚ ᱢᱮᱱᱟᱜᱼᱟ, ᱡᱚᱛᱚ ᱧᱮᱞ ᱦᱚᱪᱚ ᱯᱮ ᱨᱮᱭᱟᱜ ᱤᱧ ᱠᱩᱨᱩᱢᱩᱴᱩᱭᱟ᱾ ᱚᱱᱟ ᱤᱭᱟᱹᱛᱮ ᱵᱷᱤᱰᱤᱭᱳ ᱫᱚ ᱮᱠᱫᱚᱢ ᱟᱞᱚᱯᱮ ᱥᱠᱤᱯ ᱛᱟᱵᱚᱱᱟ, ᱮᱠᱫᱚᱢ ᱡᱚᱛᱚ ᱯᱟᱨᱴ ᱡᱚᱛᱚ ᱧᱮᱞ ᱛᱟᱵᱚᱱ ᱯᱮ᱾ ᱱᱚᱜᱼᱚᱭ ᱱᱚᱣᱟ ᱠᱚᱨᱮ ᱮᱠᱫᱚᱢ ᱯᱩᱨᱟ ᱠᱮ ᱯᱩᱨᱟ ᱪᱟ ᱵᱟᱜᱟᱱ ᱢᱮᱱᱟᱜᱼᱟ᱾ ᱡᱟᱦᱟᱸᱭ ᱠᱚ ᱱᱚᱣᱟ ᱠᱚᱨᱮ ᱫᱟᱬᱟ ᱵᱟᱲᱟᱭ ᱯᱮ ᱦᱮᱡ ᱫᱟᱲᱮᱭᱟᱜᱼᱟ, ᱯᱤᱠᱱᱤᱠ ᱠᱚ᱾ ᱜᱟᱛᱮ ᱠᱚ, ᱱᱚᱜᱼᱚᱭ ᱱᱤᱛᱚᱜ ᱫᱚ ᱪᱟ ᱵᱟᱜᱟᱱ ᱠᱷᱚᱱ ᱫᱚᱧ ᱩᱰᱩᱠ ᱮᱱᱟ ᱟᱨ ᱜᱟᱰᱟ ᱟᱲᱮᱧ ᱛᱤᱭᱳᱜ ᱠᱮᱫᱟ᱾ ᱱᱚᱜᱼᱚᱭ ᱜᱟᱰᱟ ᱥᱮᱫ ᱤᱧ ᱦᱮᱡ ᱮᱱᱟ ᱟᱨ ᱟᱹᱰᱤ ᱛᱮᱫ ᱟᱹᱰᱤ ᱜᱟᱡᱟᱲ ᱠᱟᱱᱟ ᱱᱚᱣᱟ ᱠᱚᱨᱮ᱾ ᱜᱟᱡᱟᱲ ᱛᱟᱞᱟ ᱛᱮᱜᱤᱧ ᱛᱟᱵ ᱦᱮᱡ ᱮᱱᱟ, ᱰᱟᱦᱟᱨ ᱜᱮ ᱵᱟᱝ ᱧᱮᱞ ᱩᱨᱩᱢᱚᱜ ᱠᱟᱱᱟ, ᱵᱩᱡᱷᱟᱹᱣ᱾ ᱟᱨ ᱱᱚᱜᱼᱚᱭ ᱱᱚᱣᱟ ᱫᱚ ᱜᱟᱰᱟ ᱠᱟᱱᱟ᱾ ᱱᱚᱣᱟ ᱫᱚ ᱱᱤᱛ ᱫᱚ ᱨᱚᱦᱚᱲ ᱪᱟᱵᱟ, ᱟᱸᱡᱮᱫ ᱪᱟᱵᱟᱣ ᱠᱟᱱᱟ᱾ ᱟᱨ ᱱᱚᱜᱼᱚᱭ ᱧᱮᱞᱚᱜ ᱠᱟᱱ ᱪᱚᱯᱚᱫ, ᱚᱱᱟ ᱫᱚ ᱜᱟᱰᱟ ᱠᱟᱱᱟ᱾ ᱱᱤᱭᱟᱹ ᱠᱚ ᱫᱤᱱ ᱫᱚ ᱱᱚᱸᱰᱮ ᱫᱚ ᱫᱟᱜ ᱫᱚ ᱵᱟᱝ ᱛᱟᱦᱮᱱᱟ, ᱟᱨ ᱡᱟᱹᱯᱩᱫ ᱫᱤᱱ ᱫᱚ ᱱᱚᱣᱟ ᱨᱮᱫᱚ ᱮᱠᱫᱚᱢ ᱠᱟᱡᱟᱠ ᱛᱮ ᱫᱟᱜ ᱯᱮᱨᱮᱡᱚᱜᱼᱟ᱾ ᱟᱨ ᱱᱚᱜᱼᱚᱭ ᱤᱧ ᱢᱤᱱᱟᱹᱧ, ᱱᱚᱣᱟ ᱫᱚ ᱢᱤᱫᱴᱮᱱ ᱵᱟᱸᱫᱷ ᱠᱟᱱᱟ, ᱟᱹᱰᱤ ᱩᱥᱩᱞ ᱵᱟᱸᱫᱷ ᱠᱟᱱᱟ, ᱢᱮᱱᱠᱷᱟᱱ ᱱᱚᱸᱰᱮ ᱠᱷᱚᱱ ᱩᱱᱟᱹᱜ ᱢᱚᱡᱽ ᱛᱮ ᱵᱟᱝ ᱩᱨᱩᱢᱚᱜ ᱠᱟᱱᱟ, ᱠᱮᱢᱮᱨᱟ ᱠᱚ ᱨᱮᱱᱟᱜ ᱯᱨᱚᱵᱞᱮᱢ ᱤᱭᱟᱹᱛᱮ᱾ ᱜᱟᱰᱟ ᱨᱮ ᱱᱤᱛ ᱦᱚᱸ ᱫᱟᱜ ᱢᱮᱱᱟᱜ ᱜᱮ, ᱚᱱᱟ ᱜᱟᱰᱟ ᱥᱮᱫ ᱤᱧ ᱥᱮᱱᱚᱜ ᱠᱟᱱᱟ ᱤᱧ ᱫᱚ ᱱᱤᱛᱚᱜ ᱫᱚ, ᱛᱤᱭᱟᱹᱜ ᱠᱟᱜ ᱟᱹᱧ ᱱᱟᱦᱟᱜ᱾ ᱟᱫᱚ ᱧᱮᱞ ᱟᱯᱮ ᱜᱟᱰᱟ ᱠᱚ, ᱦᱟᱱᱮ ᱧᱮᱞᱚᱜ ᱠᱟᱱ ᱛᱷᱚᱲᱟ ᱛᱷᱚᱲᱟ ᱦᱟᱱᱮ, ᱟᱨ ᱱᱤᱛᱤᱧ ᱛᱤᱭᱟᱹᱜ ᱠᱟᱜ ᱟᱹᱧ ᱱᱟᱦᱟᱜ, ᱚᱱᱟ ᱜᱟᱰᱟ ᱥᱮᱫ ᱜᱮ ᱥᱮᱱᱚᱜ ᱠᱟᱹᱱᱟᱹᱧ᱾ ᱱᱚᱜᱼᱚᱭ ᱯᱮ ᱧᱮᱞᱮᱫ ᱠᱟᱱ, ᱱᱚᱜᱼᱚᱭ ᱜᱟᱰᱟ, ᱱᱚᱣᱟ ᱜᱟᱰᱟ ᱨᱮ ᱟᱹᱰᱤ ᱠᱟᱡᱟᱠ ᱦᱟᱹᱠᱩ ᱠᱚ ᱧᱟᱢᱚᱜᱼᱟ᱾ ᱟᱨ ᱱᱚᱜᱼᱚ ᱱᱟ ᱠᱚᱨᱮ ᱫᱚᱠᱚ ᱱᱚᱜᱼᱚᱭ ᱠᱚ ᱢᱤᱫ ᱵᱟᱨ ᱰᱟᱹᱨ ᱠᱚᱠᱚ ᱧᱩᱨᱦᱟᱹᱣ ᱠᱟᱣᱫᱟ, ᱡᱮᱢᱚᱱ ᱦᱟᱹᱠᱩ ᱠᱚ ᱰᱮᱨᱟᱜ᱾ ᱟᱨ ᱱᱤᱛᱚᱜ ᱨᱮᱭᱟᱲ ᱠᱟᱱ ᱤᱭᱟᱹᱛᱮ ᱰᱷᱮᱨ ᱦᱚᱲ ᱦᱚᱸ ᱦᱟᱹᱠᱩ ᱵᱟᱠᱚ ᱜᱚᱡ ᱮᱫ ᱠᱚᱣᱟ᱾ ᱮᱱ ᱨᱮᱦᱚᱸ ᱡᱚᱢ ᱥᱟᱱᱟ ᱠᱷᱟᱡ ᱫᱚ ᱮᱱᱛᱮᱫ ᱨᱮᱭᱟᱲ ᱥᱟᱦᱟᱣ ᱠᱟᱛᱮᱫ ᱨᱮᱦᱚᱸ ᱡᱚᱢ ᱠᱚ ᱫᱚ ᱡᱟᱹᱨᱩᱲ ᱜᱮᱭᱟ᱾ ᱟᱫᱚ ᱱᱚᱜᱼᱚᱭ ᱜᱟᱰᱟ, ᱤᱧ ᱦᱚᱸ ᱚᱱᱛᱮ ᱜᱟᱰᱟ ᱥᱮᱫ ᱜᱤᱧ ᱯᱷᱮᱰ ᱧᱚᱜ ᱞᱮᱱ ᱜᱮ ᱛᱷᱚᱲᱟ ᱜᱟᱱ, ᱛᱤ ᱠᱚ ᱟᱹᱨᱩᱵ ᱞᱮᱱ ᱜᱮ᱾ ᱱᱚᱣᱟ ᱫᱟᱜ ᱮᱠᱫᱚᱢ ᱟᱹᱰᱤ ᱢᱚᱡᱽ ᱧᱮᱞᱚᱜ ᱠᱟᱱᱟ, ᱨᱤᱲᱤᱢ ᱨᱤᱲᱤᱢ ᱥᱟᱯᱷᱟ ᱜᱮ᱾ ᱫᱟᱜ ᱵᱷᱤᱛᱨᱤ ᱨᱮ ᱪᱮᱫ ᱠᱚ ᱢᱮᱱᱟᱜᱼᱟ ᱡᱚᱛᱚ ᱧᱮᱞ ᱧᱟᱢᱚᱜ ᱠᱟᱱᱟ, ᱮᱠᱫᱚᱢ ᱥᱟᱯᱷᱟ ᱫᱟᱜ ᱠᱟᱱᱟ᱾ ᱟᱨ ᱱᱚᱣᱟ ᱫᱚ ᱟᱹᱰᱤ ᱢᱟᱨᱟᱝ ᱜᱟᱰᱟ ᱫᱚ ᱵᱟᱝ ᱠᱟᱱᱟ, ᱟᱨ ᱡᱟᱹᱯᱩᱫ ᱫᱤᱱ ᱥᱮ ᱚᱱᱠᱟ ᱰᱩᱵᱟᱹ ᱫᱤᱱ ᱫᱚ ᱟᱹᱰᱤ ᱠᱟᱡᱟᱠ ᱫᱟᱜ ᱫᱚ ᱯᱮᱨᱮᱡᱚᱜᱼᱟ᱾ ᱟᱹᱰᱤ ᱦᱚᱸ ᱵᱟᱝ ᱚᱥᱟᱨᱟ, ᱫᱟᱜ ᱫᱚ ᱰᱷᱮᱨ ᱨᱮᱭᱟᱲ ᱜᱮ ᱟᱹᱭᱠᱟᱹᱜ ᱠᱟᱱᱟ᱾ ᱟᱹᱰᱤ ᱨᱮᱭᱟᱲ ᱠᱟᱱᱟ ᱱᱚᱣᱟ ᱫᱟᱜ᱾ ᱛᱟᱨᱯᱚᱨᱮ ᱟᱪᱪᱷᱟ, ᱴᱷᱤᱠ ᱜᱮᱭᱟ, ᱱᱤᱛᱚᱜ ᱫᱚ ᱱᱚᱜᱼᱚᱭ ᱜᱟᱰᱟ ᱥᱮᱫ ᱠᱷᱚᱱᱤᱧ ᱨᱟᱠᱟᱵ ᱦᱤᱡᱩᱜ ᱠᱟᱱᱟ᱾ ᱟᱹᱰᱤ ᱨᱮᱭᱟᱲ ᱠᱤᱫᱤᱧᱟ ᱜᱟᱰᱟ ᱨᱮᱭᱟᱜ ᱫᱟᱜ᱾ ᱮᱢᱱᱮ ᱫᱤᱱ ᱢᱟ ᱨᱮᱭᱟᱲ ᱜᱮᱭᱟ, ᱵᱟᱭ ᱥᱤᱛᱩᱝ ᱮᱫᱟ ᱛᱮᱦᱮᱧ ᱫᱤᱱ ᱛᱟᱢᱟᱱ᱾ ᱟᱨ ᱱᱚᱜᱼᱚᱭ ᱱᱤᱛ ᱦᱚᱸ ᱡᱮᱠᱮᱴ ᱠᱚ ᱥᱳᱭᱮᱴᱟᱨ ᱠᱚ ᱦᱚᱨᱚᱜ ᱦᱩᱭ ᱠᱟᱱᱟ, ᱪᱮᱫᱟᱜ ᱡᱮ ᱟᱹᱰᱤ ᱠᱟᱡᱟᱠ ᱨᱮᱭᱟᱲ ᱠᱟᱱᱟ᱾ ᱢᱤᱫᱴᱮᱱ ᱵᱟᱦᱟ ᱵᱟᱜᱟᱱ ᱞᱮᱠᱟᱧ ᱧᱮᱞ ᱧᱟᱢ ᱮᱫᱟ᱾ ᱟᱫᱚ ᱚᱱᱟ ᱵᱟᱦᱟ ᱵᱟᱜᱟᱱ ᱥᱮᱫ ᱜᱮ ᱫᱟᱬᱟ ᱵᱟᱲᱟᱧ ᱥᱮᱱ ᱦᱮᱡ ᱞᱮᱱ ᱜᱮ᱾ ᱟᱨ ᱟᱹᱰᱤ ᱥᱤᱱᱟᱨᱤ ᱜᱮ ᱧᱮᱞᱚᱜ ᱠᱟᱱᱛᱮ ᱚᱱᱛᱮ ᱪᱟᱞᱟᱜ ᱜᱮ ᱥᱟᱱᱟ ᱠᱤᱫᱤᱧᱟ᱾ ᱵᱟᱝ ᱪᱟᱞᱟᱜ ᱤᱧ ᱜᱚᱴᱟ ᱞᱮᱫᱟ, ᱢᱮᱱᱠᱷᱟᱱ ᱚᱱᱟ ᱵᱟᱦᱟ ᱠᱚ ᱧᱮᱞᱛᱮ ᱪᱟᱞᱟᱜ ᱜᱮ ᱥᱟᱱᱟ ᱠᱤᱫᱤᱧᱟ᱾ ᱟᱫᱚ ᱚᱱᱛᱮ ᱜᱤᱧ ᱥᱮᱱᱚᱜ ᱠᱟᱱᱟ ᱱᱤᱛᱚᱜ ᱫᱚ ᱱᱚᱜᱼᱚᱭ᱾ ᱜᱟᱰᱟ ᱟᱲᱮ ᱟᱲᱮ ᱛᱮ᱾ ᱰᱟᱦᱟᱨ ᱫᱚ ᱵᱟᱝ ᱠᱟᱱᱟ, ᱮᱭᱥᱮ ᱜᱮ ᱤᱧ ᱛᱤᱧ ᱰᱟᱦᱟᱨᱤᱧ ᱵᱮᱱᱟᱣᱮᱫ ᱠᱟᱱᱟ ᱟᱨ ᱥᱮᱱᱚᱜ ᱠᱟᱹᱱᱟᱹᱧ ᱚᱱᱛᱮ᱾ ᱱᱚᱜᱼᱚᱭ ᱯᱮ ᱧᱮᱞᱮᱫ ᱠᱟᱱ, ᱱᱚᱜᱼᱚᱭ ᱦᱮᱡ ᱛᱤᱭᱳᱜ ᱠᱤᱫᱟᱹᱧ᱾ ᱥᱟᱺᱜᱤᱧ ᱠᱷᱚᱱ ᱢᱟ ᱟᱹᱰᱤ ᱢᱚᱡᱽ ᱧᱮᱞᱚᱜ ᱠᱟᱱᱟ, ᱢᱮᱱᱠᱷᱟᱱ ᱦᱮᱡ ᱥᱩᱨ ᱠᱟᱛᱮᱫ ᱫᱚ ᱩᱱᱟᱹᱜ ᱢᱚᱡᱽ ᱫᱚ ᱵᱟᱝ ᱧᱮᱞᱚᱜ ᱠᱟᱱᱟ᱾ ᱮᱱ ᱨᱮᱦᱚᱸ ᱱᱚᱸᱰᱮ ᱫᱚ ᱰᱟᱹᱵᱽᱨᱟᱹᱜ ᱜᱷᱟᱴ ᱠᱟᱱᱟ ᱟᱨ ᱤᱧ ᱱᱚᱛᱮᱧ ᱦᱮᱡ ᱠᱟᱱᱟ ᱰᱟᱹᱵᱽᱨᱟᱹᱜ ᱜᱷᱟᱴ ᱥᱮᱫ ᱜᱮ᱾ ᱱᱚᱣᱟ ᱚᱱᱮ ᱵᱟᱦᱟ ᱦᱟᱱᱮ ᱧᱮᱞᱚᱜ ᱠᱟᱱ, ᱦᱟᱱᱮ ᱵᱟᱦᱟ, ᱚᱱᱟ ᱵᱟᱦᱟ ᱱᱚᱣᱟ ᱥᱟᱨ ᱜᱮ ᱢᱮᱱᱟᱜᱼᱟ᱾ ᱵᱟᱦᱟ ᱫᱚ ᱵᱟᱝ ᱠᱟᱱᱟ ᱚᱱᱟ ᱫᱚ, ᱟᱞᱮ ᱥᱮᱫ ᱫᱚ ᱥᱩᱨᱜᱩᱡᱟ ᱠᱚ ᱢᱮᱱᱟ, ᱟᱯᱮ ᱥᱮᱫ ᱵᱟᱝ ᱪᱮᱫ ᱠᱚ ᱢᱮᱱ, ᱟᱯᱮ ᱠᱚ ᱵᱟᱝ ᱪᱮᱫ ᱠᱚᱯᱮ ᱢᱮᱛᱟᱜ, ᱢᱮᱱᱠᱷᱟᱱ ᱟᱞᱮ ᱥᱮᱫ ᱫᱚ ᱚᱱᱟ ᱫᱚ ᱥᱩᱨᱜᱩᱡᱟ ᱠᱚ ᱢᱮᱛᱟᱜᱼᱟ᱾ ᱟᱨ ᱤᱧ ᱦᱚᱸ ᱚᱱᱟᱜᱤᱧ ᱢᱮᱱᱟ, ᱚᱱᱟ ᱫᱚ ᱥᱩᱨᱜᱩᱡᱟ ᱜᱮᱞᱮ ᱢᱮᱱᱟ ᱟᱞᱮ ᱫᱚ᱾ ᱟᱨ ᱚᱱᱟ ᱥᱮᱫ ᱦᱮᱡ ᱠᱟᱛᱮᱫ ᱱᱚᱰᱮᱧ ᱧᱮᱞ ᱠᱮᱫᱟ ᱜᱷᱟᱴ ᱢᱮᱱᱟᱜᱼᱟ, ᱟᱨ ᱚᱱᱟ ᱜᱷᱟᱴ ᱥᱮᱫ ᱦᱮᱡ ᱯᱟᱨᱚᱢ ᱞᱮᱱᱟᱹᱧ᱾ ᱟᱨ ᱱᱚᱛᱮ ᱨᱮ ᱟᱹᱰᱤ ᱢᱚᱡᱽ ᱟᱹᱭᱠᱟᱹᱜ ᱠᱟᱱᱟ, ᱱᱚᱛᱮ ᱠᱷᱚᱱ ᱨᱩᱣᱟᱹᱲᱚᱜ ᱜᱮ ᱵᱟᱝ ᱥᱟᱱᱟ ᱠᱟᱱᱟ᱾ ᱟᱫᱚ ᱮᱱᱨᱮᱦᱚᱸ ᱱᱤᱛᱚᱜ ᱫᱚᱧ ᱨᱩᱣᱟᱹᱲᱚᱜᱼᱟ᱾ ᱱᱚᱣᱟ ᱥᱩᱨᱜᱩᱡᱟ ᱜᱚᱰᱟ ᱨᱮ ᱢᱤᱫᱴᱮᱡ ᱵᱟᱨᱭᱟ ᱥᱮᱞᱯᱷᱤ ᱦᱟᱛᱟᱣ ᱵᱟᱲᱟ ᱠᱟᱛᱮᱫ ᱱᱤᱛᱚᱜ ᱫᱚᱧ ᱨᱩᱣᱟᱹᱲᱚᱜ ᱠᱟᱱᱟ᱾ ᱟᱨ ᱨᱩᱣᱟᱹᱲᱚᱜ ᱠᱟᱹᱱᱟᱹᱧ, ᱱᱤᱛᱚᱜ ᱫᱚ ᱮᱴᱟᱜ ᱰᱟᱦᱟᱨ ᱛᱤᱧ ᱨᱩᱣᱟᱹᱲᱚᱜᱼᱟ᱾ ᱟᱨ ᱚᱱᱠᱟ ᱛᱮᱦᱚᱸ ᱢᱤᱫ ᱵᱟᱨ ᱢᱚᱡᱽ ᱧᱚᱜ ᱡᱟᱭᱜᱟᱧ ᱧᱮᱞ ᱞᱮᱠᱷᱟᱱ ᱵᱷᱤᱰᱤᱭᱳ ᱠᱚᱧ ᱥᱩᱴ ᱤᱫᱤᱭᱟᱹᱧ᱾ ᱟᱫᱚ ᱮᱱᱨᱮᱦᱚᱸ ᱵᱷᱤᱰᱤᱭᱳ ᱫᱚ ᱟᱹᱣᱨᱤ ᱢᱩᱪᱟᱹᱫ ᱫᱷᱟᱹᱵᱤᱡ ᱧᱮᱞ ᱵᱷᱮᱫ ᱨᱮᱜᱮ ᱛᱟᱦᱮᱱ ᱛᱟᱵᱚᱱ ᱯᱮ, ᱟᱞᱚᱯᱮ ᱥᱠᱤᱯ ᱛᱟᱵᱚᱱᱟ᱾ ᱟᱨ ᱵᱟᱝᱠᱷᱟᱡ ᱫᱚ ᱵᱟᱯᱮ ᱧᱮᱞ ᱫᱟᱲᱮᱭᱟᱜᱼᱟ ᱮᱱᱛᱮᱫ ᱪᱮᱫ ᱞᱮᱠᱟᱱᱟ᱾ ᱟᱨᱦᱚᱸ ᱚᱱᱛᱮ ᱢᱤᱫ ᱵᱟᱨ ᱡᱟᱭᱜᱟ ᱚᱱᱛᱮ ᱢᱮᱱᱟᱜᱼᱟ, ᱚᱱᱟ ᱠᱚ ᱢᱮᱱ ᱢᱮᱱ ᱡᱟᱭᱜᱟ ᱯᱟᱥᱮᱡ ᱚᱱᱛᱮ ᱨᱮ ᱢᱮᱱᱟᱜ ᱠᱷᱟᱱ ᱫᱚ ᱵᱟᱹᱧ ᱧᱮᱞ ᱦᱚᱪᱚ ᱫᱟᱲᱮᱭᱟᱯᱮᱭᱟ᱾ ᱵᱟᱠᱷᱟᱡ ᱧᱮᱞ ᱦᱚᱪᱚ ᱯᱮ ᱨᱮᱦᱚᱸᱧ, ᱟᱯᱮ ᱡᱩᱫᱤ ᱯᱮ ᱠᱟᱴᱟᱣ ᱞᱮᱠᱷᱟᱱ ᱥᱮᱯᱮ ᱥᱠᱤᱯ ᱞᱮᱠᱷᱟᱱ ᱵᱷᱤᱰᱤᱭᱳ, ᱟᱨ ᱵᱟᱯᱮ ᱧᱮᱞ ᱧᱟᱢ ᱫᱟᱲᱮᱭᱟᱜᱼᱟ ᱚᱱᱟ ᱠᱚ᱾ ᱜᱟᱛᱮ ᱠᱚ, ᱱᱤᱛ ᱚᱱᱛᱮᱧ ᱪᱟᱞᱟᱣ ᱞᱮᱱ, ᱚᱱᱛᱮ ᱠᱷᱚᱱ ᱫᱚ ᱱᱤᱛᱚᱜ ᱤᱧ ᱨᱩᱣᱟᱹᱲᱚᱜ ᱠᱟᱱᱟ ᱟᱨ ᱚᱲᱟᱜ ᱤᱧ ᱪᱟᱞᱟᱜ ᱠᱟᱱᱟ ᱱᱤᱛᱚᱜ ᱫᱚ᱾ ᱟᱨ ᱱᱚᱣᱟ ᱵᱷᱤᱰᱤᱭᱳ ᱦᱚᱸ ᱱᱚᱰᱮ ᱜᱤᱧ ᱢᱩᱪᱟᱹᱫᱟᱹᱧ ᱛᱮᱦᱮᱧ ᱫᱚ᱾ ᱟᱨ ᱛᱮᱦᱮᱧᱟᱜ ᱵᱷᱤᱰᱤᱭᱳ ᱛᱤᱱᱟᱹᱜ ᱦᱚᱲ ᱟᱹᱛᱩ ᱠᱷᱚᱱ ᱯᱮ ᱧᱮᱞ ᱮᱫᱟ ᱟᱨ ᱱᱚᱣᱟ ᱵᱞᱚᱜ ᱯᱮ ᱠᱩᱥᱤᱭᱟᱜ ᱠᱷᱟᱱ ᱞᱟᱭᱤᱠ ᱟᱜ ᱛᱟᱵᱚᱱ ᱯᱮ, ᱟᱨ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ ᱚᱠᱚᱭ ᱚᱠᱟ ᱠᱷᱚᱱ ᱯᱮ ᱧᱮᱞ ᱮᱫᱟ, ᱚᱠᱚᱭ ᱟᱥᱟᱢ ᱠᱷᱚᱱ, ᱚᱠᱚᱭ ᱵᱮᱝᱜᱚᱞ ᱠᱷᱚᱱ, ᱚᱠᱚᱭ ᱡᱷᱟᱲᱠᱷᱚᱸᱰ ᱠᱷᱚᱱᱮ ᱧᱮᱞ ᱮᱫᱟ᱾ ᱡᱚᱛᱚ ᱦᱚᱲ ᱠᱚᱢᱮᱱᱴ ᱨᱮ ᱞᱟᱹᱭ ᱛᱟᱵᱚᱱ ᱯᱮ, ᱡᱮᱢᱚᱱᱤᱧ ᱵᱟᱰᱟᱭ ᱫᱟᱲᱮᱭᱟᱜ ᱚᱠᱚᱭ ᱫᱚ ᱛᱤᱱᱟᱹᱜ ᱥᱟᱺᱜᱤᱧ ᱥᱟᱺᱜᱤᱧ ᱤᱧᱟᱹᱜ ᱵᱷᱤᱰᱤᱭᱳ ᱪᱟᱞᱟᱜ ᱠᱟᱱᱟ ᱢᱮᱱᱛᱮ᱾ ᱫᱟᱭᱟ ᱠᱟᱛᱮᱫ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ, ᱟᱨ ᱵᱷᱤᱰᱤᱭᱳ ᱦᱚᱸ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱯᱮ ᱨᱮᱱ ᱜᱟᱛᱮ ᱠᱚᱴᱷᱮᱱ᱾ ᱜᱟᱛᱮ ᱠᱚ, ᱟᱨ ᱪᱮᱱᱮᱞ ᱨᱮ ᱛᱤᱱᱟᱹᱜ ᱦᱚᱸ ᱱᱟᱣᱟ ᱜᱮᱯᱮ ᱦᱮᱡ ᱠᱟᱱᱟ, ᱞᱟᱛᱟᱨ ᱨᱮ ᱥᱟᱵᱥᱠᱨᱟᱭᱤᱵ ᱵᱟᱴᱚᱱ ᱚᱱ ᱢᱮᱱᱟᱜᱼᱟ, ᱚᱸᱰᱮ ᱥᱟᱵᱥᱠᱨᱟᱭᱤᱵ ᱛᱟᱵᱚᱱ ᱯᱮ᱾ ᱟᱨ ᱥᱟᱶᱛᱮ ᱥᱩᱨ ᱨᱮᱭᱟᱜ ᱵᱮᱞ ᱟᱭᱠᱚᱱ ᱦᱚᱸ ᱴᱤᱯᱟᱹᱣ ᱠᱟᱜ ᱛᱟᱵᱚᱱ ᱯᱮ, ᱡᱮᱢᱚᱱ ᱡᱚᱠᱷᱚᱱ ᱜᱮ ᱤᱧ ᱱᱚᱝᱠᱟᱱ ᱵᱷᱤᱰᱤᱭᱳᱧ ᱟᱯᱞᱳᱰ, ᱡᱚᱛᱚ ᱠᱷᱚᱱ ᱞᱟᱦᱟᱨᱮ ᱟᱯᱮ ᱯᱮ ᱧᱮᱞ ᱫᱟᱲᱮᱭᱟᱜ᱾ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱚᱜᱼᱟ ᱱᱟᱦᱟᱜ ᱢᱤᱫᱴᱮᱱ ᱱᱟᱣᱟ ᱵᱞᱚᱜ ᱥᱮ ᱱᱟᱣᱟ ᱵᱷᱤᱰᱤᱭᱳ ᱟᱹᱜᱩ ᱠᱟᱛᱮᱫ᱾ ᱢᱟ ᱛᱚᱵᱮ ᱛᱮᱦᱮᱧ ᱫᱚ ᱤᱱᱠᱟ ᱜᱮ, ᱡᱚᱛᱚ ᱠᱚ ᱵᱟᱭ᱾